ᱜᱤᱫᱽᱨᱟᱹ ᱠᱚ ᱥᱠᱩᱞ ᱨᱮᱵᱚᱱ ᱮᱰᱢᱤᱥᱚᱱ ᱠᱚᱣᱟ ᱥᱮᱪᱮᱫᱚᱜ ᱞᱟᱹᱜᱤᱫ, ᱢᱟᱪᱮᱫ ᱜᱚᱢᱠᱮ ᱠᱚᱴᱷᱮᱱ ᱜᱮᱭᱟᱱ ᱚᱨᱡᱚᱱ ᱞᱟᱹᱜᱤᱫ᱾ ᱠᱟᱨᱚᱱ ᱮᱰᱩᱠᱮᱥᱚᱱ ᱨᱮᱱᱟᱜ ᱫᱟᱲᱮ ᱴᱷᱮᱱ ᱫᱚ ᱱᱤᱛ ᱫᱷᱟᱹᱵᱤᱡ ᱛᱮ ᱚᱠᱚᱭ ᱦᱚᱸ ᱵᱟᱝ ᱠᱚ ᱡᱤᱛᱠᱟᱹᱨ ᱟᱠᱟᱱᱟ᱾ ᱢᱮᱱᱠᱷᱟᱱ ᱡᱩᱫᱤ ᱱᱚᱝᱠᱟᱧ ᱞᱟᱹᱭᱟ ᱡᱮ ᱥᱮᱪᱮᱫ ᱨᱮᱱᱟᱜ ᱫᱟᱲᱮ ᱧᱟᱢ ᱠᱷᱟᱹᱛᱤᱨ ᱜᱮ ᱢᱤᱫ ᱦᱚᱲᱟᱜ ᱡᱤᱣᱤ ᱪᱟᱞᱟᱣ ᱞᱮᱱ ᱛᱟᱭᱟ? ᱦᱳᱭ, ᱠᱩᱠᱢᱩ ᱨᱮᱱᱟᱜ ᱠᱟᱹᱦᱱᱤ ᱞᱮᱠᱟ ᱟᱸᱡᱚᱢᱚᱜ ᱠᱟᱱ ᱨᱮᱦᱚᱸ, ᱱᱚᱣᱟ ᱫᱚ ᱥᱟᱹᱨᱤ ᱤᱱᱥᱤᱰᱮᱱᱴ ᱠᱟᱱᱟ᱾ ᱫᱮᱞᱟ ᱛᱚᱵᱮ, ᱚᱱᱟ ᱥᱟᱹᱨᱤ ᱜᱷᱚᱴᱚᱱᱟ ᱪᱮᱫ ᱠᱟᱱᱟ, ᱟᱸᱡᱚᱢ ᱞᱮᱜᱮ ᱵᱚᱱ᱾ ᱤᱛᱤᱦᱟᱥ ᱠᱚᱠᱷᱚᱱᱳ ᱟᱵᱚᱭ ᱞᱟᱸᱫᱟ ᱦᱚᱪᱚ ᱵᱚᱱᱟᱭ ᱟᱨ ᱠᱚᱠᱷᱚᱱᱳᱭ ᱩᱭᱦᱟᱹᱨ ᱦᱚᱪᱚ ᱵᱚᱱᱟᱭ᱾ ᱥᱮᱢ ᱚᱱᱠᱟ ᱜᱮ ᱟᱹᱰᱤ ᱵᱟᱨ ᱫᱚ ᱢᱮᱫ ᱨᱮᱱᱟᱜ ᱫᱟᱜ ᱦᱚᱸᱭ ᱩᱰᱩᱠ ᱦᱚᱪᱚ ᱟᱠᱟᱫ ᱛᱟᱵᱚᱱᱟᱭ᱾ ᱛᱮᱦᱮᱧᱟᱜ ᱱᱟᱜᱟᱢ ᱫᱚ ᱯᱷᱩᱨᱜᱟᱹᱞ ᱵᱷᱟᱨᱚᱛ ᱫᱤᱥᱚᱢ ᱨᱮᱱᱟᱜ ᱱᱟᱜᱟᱢ᱾ ᱦᱟᱞᱮ ᱜᱮ ᱵᱷᱟᱨᱚᱛ ᱫᱤᱥᱚᱢ ᱯᱷᱩᱨᱜᱟᱹᱞ ᱠᱟᱛᱮ 18 ᱥᱟᱞ ᱦᱩᱭ ᱟᱠᱟᱱᱟ᱾ ᱫᱤᱥᱚᱢ ᱨᱮ ᱥᱚᱝᱵᱤᱫᱷᱟᱱ ᱦᱚᱸ ᱞᱟᱹᱜᱩ ᱟᱠᱟᱱᱟ᱾ 1965 ᱥᱟᱞ ᱨᱮ ᱳᱭᱮᱥᱴ ᱵᱮᱝᱜᱚᱞ ᱯᱚᱱᱚᱛ ᱨᱮ ᱢᱮᱱᱟᱜ ᱟᱠᱟᱫ ᱢᱤᱫᱱᱟᱯᱩᱨ ᱰᱤᱥᱴᱨᱤᱠᱴ ᱨᱮ ᱜᱳᱣᱟᱞᱰᱤᱦᱤ ᱟᱛᱳ ᱨᱮ ᱞᱳᱫᱷᱟ ᱯᱷᱮᱢᱮᱞᱤ ᱨᱮ ᱟᱹᱰᱤ ᱢᱟᱨᱟᱝ ᱢᱟᱨᱟᱝ ᱠᱩᱠᱢᱩ ᱟᱛᱮ ᱡᱟᱱᱟᱢ ᱞᱮᱱᱟᱭ ᱪᱩᱱᱤ ᱠᱳᱴᱟᱞ᱾ ᱠᱳᱴᱟᱞ ᱠᱚᱫᱚ ᱞᱳᱫᱷᱟ ᱜᱟᱛᱟᱠ ᱨᱮᱱ ᱦᱚᱲ ᱠᱟᱱᱟ ᱠᱚ᱾ ᱱᱩᱠᱩ ᱫᱚ ᱟᱵᱚ ᱥᱟᱱᱛᱟᱲ ᱞᱮᱠᱟᱜᱮ ᱥᱤᱰᱤᱭᱩᱞ ᱴᱨᱟᱭᱤᱵᱽ ᱞᱮᱠᱟᱛᱮ ᱠᱚ ᱞᱮᱠᱷᱟᱜᱼᱟ᱾ ᱡᱟᱦᱟᱸ ᱥᱚᱢᱚᱭ ᱨᱮᱱᱟᱜ ᱠᱟᱛᱷᱟᱧ ᱞᱟᱹᱭᱫᱟ, ᱩᱱ ᱚᱠᱛᱚ ᱫᱚ ᱱᱩᱠᱩ ᱞᱳᱫᱷᱟ ᱜᱟᱛᱟᱠ ᱨᱮᱱ ᱦᱚᱲ ᱚᱠᱚᱭ ᱦᱚᱸ ᱥᱠᱩᱞ ᱨᱮᱱᱟᱜ ᱯᱤᱸᱰᱟᱹ ᱵᱟᱝ ᱠᱚ ᱧᱮᱞ ᱟᱠᱟᱫᱟ᱾ ᱢᱮᱱᱠᱷᱟᱱ ᱪᱩᱱᱤ ᱠᱳᱴᱟᱞ ᱫᱚ ᱥᱟᱦᱚᱥ ᱠᱟᱛᱮ ᱥᱠᱩᱞ ᱨᱮᱱᱟᱜ ᱯᱤᱸᱰᱟᱹ ᱫᱚᱭ ᱞᱮᱵᱮᱫ ᱞᱮᱫ ᱛᱟᱦᱮᱸᱫ᱾ ᱱᱚᱣᱟ ᱫᱚ ᱤᱧᱟᱹᱜ ᱢᱮᱠᱥᱤᱢᱟᱢ ᱵᱷᱤᱰᱤᱭᱳᱥ ᱠᱚᱨᱮ ᱜᱤᱧ ᱞᱟᱹᱭ ᱟᱠᱟᱫᱟ ᱡᱮ ᱵᱚᱨᱱᱚ ᱥᱤᱥᱴᱮᱢ ᱡᱚᱠᱷᱚᱱ ᱵᱷᱟᱨᱚᱛ ᱫᱤᱥᱚᱢ ᱨᱮ ᱛᱟᱦᱮᱸ ᱞᱮᱱᱟ, ᱩᱱ ᱫᱚ ᱠᱷᱟᱹᱞᱤ ᱵᱟᱢᱲᱮ ᱠᱚᱣᱟᱜ ᱜᱮ ᱚᱞᱚᱜ ᱯᱟᱲᱦᱟᱣ ᱨᱮ ᱨᱟᱭᱤᱴᱥ ᱛᱟᱦᱮᱸ ᱠᱟᱱ ᱛᱟᱠᱚᱣᱟ᱾ ᱢᱮᱱᱠᱷᱟᱱ ᱵᱟᱵᱟ ᱥᱟᱦᱮᱵᱽ ᱟᱢᱵᱮᱫᱠᱚᱨ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱚᱞ ᱚᱠᱛᱚ ᱱᱚᱣᱟ ᱪᱤᱨᱟᱪᱚᱨᱤᱛᱚ ᱵᱟᱹᱲᱤᱡ ᱥᱤᱥᱴᱮᱢ ᱮ ᱨᱚᱪᱚᱫ ᱪᱷᱟᱲᱟᱣ ᱞᱮᱫ ᱛᱟᱦᱮᱸᱫ᱾ ᱚᱱᱟ ᱛᱟᱭᱚᱢ ᱠᱷᱚᱱ ᱜᱮ ᱥᱚᱢᱟᱡᱽ ᱨᱮ ᱡᱷᱚᱛᱚ ᱠᱞᱟᱥ ᱨᱮᱱ ᱦᱚᱲ ᱮᱰᱩᱠᱮᱥᱚᱱ ᱨᱮᱭᱟᱜ ᱨᱟᱭᱤᱴᱥ ᱠᱚ ᱧᱟᱢ ᱞᱮᱫ ᱛᱟᱦᱮᱸᱫ᱾ ᱪᱩᱱᱤ ᱠᱳᱴᱟᱞ ᱟᱭᱟᱜ ᱚᱞᱚᱜ ᱡᱤᱭᱚᱱ ᱨᱮ ᱢᱮᱠᱥᱤᱢᱟᱢ ᱴᱟᱭᱤᱢ ᱜᱮ ᱵᱟᱢᱲᱮ ᱴᱤᱪᱟᱨ ᱠᱚᱣᱟᱜ ᱢᱚᱪᱟ ᱠᱷᱚᱱ ᱱᱮᱜᱮᱴᱤᱵᱷ ᱠᱟᱛᱷᱟ ᱠᱚᱭ ᱟᱸᱡᱚᱢ ᱟᱠᱟᱫᱟ᱾ ᱢᱮᱱᱠᱷᱟᱱ ᱯᱷᱟᱭᱤᱴ ᱵᱮᱠ ᱨᱮᱱᱟᱜ ᱥᱟᱦᱚᱥ ᱫᱚ ᱛᱤᱥ ᱦᱚᱸ ᱢᱚᱱᱮ ᱨᱮ ᱵᱟᱝ ᱥᱤᱨᱡᱟᱹᱣ ᱠᱟᱣᱫᱮᱭᱟ᱾ ᱱᱚᱣᱟ ᱠᱟᱛᱷᱟ ᱠᱚ ᱟᱸᱡᱚᱢ ᱠᱟᱛᱮᱫ ᱜᱮ ᱯᱷᱟᱭᱱᱟᱞᱤ 1985 ᱥᱟᱞ ᱨᱮ ᱵᱤᱫᱽᱫᱟᱥᱟᱜᱚᱨ ᱤᱭᱩᱱᱤᱵᱷᱟᱨᱥᱤᱴᱤ ᱠᱷᱚᱱ ᱮᱱᱛᱷᱨᱳᱯᱳᱞᱚᱡᱤ ᱥᱟᱵᱡᱮᱠᱴ ᱛᱮ ᱜᱨᱮᱡᱩᱭᱮᱴ ᱞᱮᱱᱟᱭ᱾ ᱱᱚᱣᱟ ᱠᱚᱨᱟᱣ ᱠᱟᱛᱮ ᱵᱷᱟᱨᱚᱛ ᱫᱤᱥᱚᱢ ᱨᱮᱱᱟᱜ ᱤᱛᱤᱦᱟᱥ ᱮ ᱪᱮᱧᱡᱽ ᱞᱮᱫ ᱛᱟᱦᱮᱸᱫ᱾ ᱪᱩᱱᱤ ᱠᱳᱴᱟᱞ ᱜᱮ ᱵᱷᱟᱨᱚᱛ ᱫᱤᱥᱚᱢ ᱨᱤᱱᱤᱡ ᱞᱳᱫᱷᱟ ᱠᱚᱢᱤᱭᱩᱱᱤᱴᱤ ᱨᱮᱱ ᱯᱟᱹᱭᱞᱟᱹ ᱜᱨᱮᱡᱩᱭᱮᱴ᱾ ᱤᱱᱟᱹ ᱠᱷᱟᱹᱛᱤᱨ ᱨᱟᱥᱴᱨᱚᱯᱚᱛᱤ ᱥᱤᱨᱯᱟᱹ ᱦᱚᱸᱭ ᱧᱟᱢ ᱞᱮᱫ ᱛᱟᱦᱮᱸᱫ᱾ ᱜᱨᱮᱡᱩᱭᱮᱴ ᱛᱟᱭᱚᱢ ᱢᱤᱫᱱᱟᱯᱩᱨ ᱴᱟᱣᱩᱱ ᱨᱮ ᱢᱮᱱᱟᱜ ᱟᱠᱟᱫ ᱨᱟᱱᱤ ᱥᱤᱨᱳᱢᱚᱱᱤ SC ST girls hostel ᱨᱮ ᱥᱩᱯᱟᱨᱤᱱᱴᱮᱱᱰᱮᱱᱴ ᱯᱳᱥᱴ ᱨᱮ ᱪᱟᱹᱠᱨᱤ ᱦᱚᱸᱭ ᱧᱟᱢ ᱞᱮᱫ ᱛᱟᱦᱮᱸ ᱠᱟᱱᱟ᱾ ᱢᱮᱱᱠᱷᱟᱱ ᱪᱩᱱᱤ ᱠᱚᱴᱟᱞᱟᱜ ᱮᱰᱩᱠᱮᱥᱚᱱ ᱫᱟᱲᱮ ᱧᱮᱞ ᱠᱟᱛᱮ ᱠᱤᱪᱷᱤ ᱜᱟᱱ ᱵᱟᱢᱲᱮ ᱫᱤᱠᱩ, ᱡᱟᱦᱟᱸᱭ ᱠᱚᱫᱚ ᱢᱟᱹᱱᱢᱤ ᱨᱩᱯᱤ ᱰᱟᱹᱱ, ᱱᱩᱠᱩ ᱰᱟᱹᱱ ᱢᱤᱫᱴᱟᱝ ᱞᱳᱣᱟᱨ ᱠᱟᱥᱴ ᱨᱤᱱᱤᱡ ᱛᱤᱨᱞᱟᱹ ᱦᱚᱯᱚᱱᱟᱜ ᱟᱯᱞᱤᱯᱷᱴᱢᱮᱱᱴ ᱧᱮᱞ ᱠᱟᱛᱮ ᱵᱟᱝ ᱠᱚ ᱥᱟᱦᱟᱣ ᱫᱟᱲᱮᱭᱟᱜ ᱛᱟᱦᱮᱸᱫ᱾ ᱱᱩᱭᱟᱜ ᱢᱟᱨᱥᱟᱞ ᱰᱟᱦᱟᱨ ᱨᱮ ᱧᱩᱛᱟᱹᱛ ᱠᱚ ᱟᱹᱜᱩ ᱞᱮᱫ ᱛᱟᱦᱮᱸ ᱠᱟᱱᱟ᱾ ᱦᱳᱭ, ᱤᱧ ᱫᱚ ᱰᱤᱥᱠᱨᱤᱢᱤᱱᱮᱥᱚᱱ, ᱥᱟᱢᱯᱨᱚᱫᱟᱭᱤᱠ ᱦᱟᱭᱨᱟᱱᱤ ᱨᱮᱱᱟᱜ ᱠᱟᱛᱷᱟ ᱜᱤᱧ ᱞᱟᱹᱭᱫᱟ᱾ ᱤᱱᱟᱹ ᱛᱟᱭᱚᱢ ᱢᱟᱥᱴᱟᱨ ᱰᱤᱜᱽᱨᱤ ᱚᱨᱡᱚᱱ ᱞᱟᱹᱜᱤᱫ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮ ᱮᱰᱢᱤᱥᱚᱱ ᱞᱮᱱᱟᱭ᱾ ᱵᱟᱴ ᱪᱤᱠᱟᱹᱭ ᱵᱟᱰᱟᱭ ᱛᱟᱦᱮᱸᱫ ᱡᱮ ᱟᱭᱟᱜ ᱟᱨᱟᱜ ᱢᱟᱭᱟᱢ ᱧᱩ ᱞᱟᱹᱜᱤᱫ ᱢᱟᱨᱟᱝ ᱰᱟᱹᱱᱟᱜ ᱚᱯᱷᱤᱥ ᱱᱚᱣᱟ ᱵᱤᱨᱫᱟᱹᱜᱟᱲ ᱨᱮᱜᱮ᱾ ᱢᱤᱫ ᱵᱟᱢᱲᱮ ᱯᱨᱚᱯᱷᱮᱥᱟᱨ, ᱧᱩᱛᱩᱢ ᱛᱟᱭ ᱫᱚ ᱯᱷᱟᱞᱜᱩᱱᱤ ᱪᱚᱠᱨᱚᱵᱚᱨᱛᱤ, ᱥᱟᱶᱛᱮ ᱟᱡ ᱨᱮᱱ ᱠᱚᱞᱤᱜᱽ ᱢᱮᱥᱟ ᱠᱟᱛᱮ ᱫᱤᱱᱮᱨ ᱯᱚᱨ ᱫᱤᱱ ᱰᱤᱥᱠᱨᱤᱢᱤᱱᱮᱴᱚᱨᱤ ᱵᱤᱦᱮᱵᱤᱭᱟᱨ ᱠᱚ ᱠᱚᱨᱟᱣ ᱛᱟᱦᱮᱸᱫ ᱪᱩᱱᱤ ᱠᱚᱴᱟᱞ ᱥᱟᱞᱟᱜ᱾ ᱢᱮᱛᱟᱭ ᱛᱟᱦᱮᱸᱫ ᱠᱚ, "ᱟᱢ ᱫᱚ ᱚᱞᱚᱜ ᱯᱟᱲᱦᱟᱣ ᱠᱟᱛᱮ ᱪᱮᱫ ᱮᱢ ᱪᱤᱠᱟᱹᱭᱟ? ᱟᱯᱮ ᱛᱚ ᱫᱚᱞᱤᱛ, ᱜᱟᱯᱟ ᱠᱷᱚᱱ ᱜᱮ ᱠᱷᱮᱛ ᱨᱮ ᱜᱟᱹᱱᱴᱷᱩᱲ ᱫᱷᱟᱹᱵᱤᱡ ᱥᱟᱹᱲᱤ ᱨᱟᱠᱟᱵ ᱠᱟᱛᱮ ᱞᱮᱵᱟᱨ ᱠᱷᱟᱴᱟᱜ ᱢᱮ, ᱵᱤᱨᱫᱟᱹᱜᱟᱲ ᱟᱞᱚᱢ ᱦᱤᱡᱩᱜᱼᱟ᱾" ᱱᱩᱱᱟᱹᱜ ᱫᱷᱟᱹᱵᱤᱡ ᱫᱚ ᱥᱟᱦᱟᱣ ᱞᱟᱦᱟᱣ ᱞᱮᱫ ᱛᱟᱦᱮᱸᱫ, ᱢᱮᱱᱠᱷᱟᱱ ᱯᱨᱚᱯᱷᱮᱥᱟᱨ ᱯᱷᱟᱞᱜᱩᱱᱤ ᱪᱚᱠᱨᱚᱵᱚᱨᱛᱤ ᱛᱟᱠᱚ ᱱᱩᱭ ᱤᱭᱩᱱᱤᱵᱷᱟᱨᱥᱤᱴᱤ ᱠᱷᱚᱱ ᱞᱟᱜᱟ ᱞᱟᱹᱜᱤᱫ ᱯᱨᱚᱛᱤᱴᱤ ᱮᱠᱡᱟᱢ ᱨᱮᱜᱮ ᱠᱚᱢ ᱢᱟᱨᱠᱥ ᱠᱚ ᱮᱢᱟᱭ ᱛᱟᱦᱮᱸᱫ᱾ ᱠᱤᱪᱷᱤ ᱠᱤᱪᱷᱤ ᱜᱟᱱ ᱥᱟᱵᱡᱮᱠᱴ ᱨᱮᱫᱚ ᱯᱷᱮᱞᱮ ᱛᱟᱦᱮᱸᱫ ᱠᱚ᱾ ᱡᱩᱫᱤ ᱪᱩᱱᱤ ᱠᱚᱴᱟᱞᱟᱜ ᱫᱟᱹᱵᱤ ᱛᱟᱦᱮᱸ ᱠᱟᱱ ᱛᱟᱭᱟ ᱡᱮ ᱟᱡ ᱫᱚ ᱱᱟᱯᱟᱭ ᱛᱮ ᱮᱠᱡᱟᱢ ᱮ ᱚᱞ ᱟᱠᱟᱫᱟ᱾ ᱠᱚᱱᱴᱤᱱᱤᱭᱟᱥᱞᱤ ᱚᱯᱚᱢᱟᱱᱤᱛᱚ, ᱰᱤᱥᱮᱯᱚᱭᱮᱱᱴᱮᱰ ᱠᱷᱟᱹᱛᱤᱨ ᱯᱷᱟᱭᱱᱟᱞᱤ 16 ᱚᱜᱟᱥᱴ 1992 ᱥᱟᱞ ᱨᱮ ᱥᱩᱭᱥᱟᱭᱤᱰ ᱛᱮᱠᱚ ᱵᱟᱫᱽᱫᱷᱚ ᱦᱚᱪᱚ ᱞᱮᱫᱮ ᱛᱟᱦᱮᱸᱫ᱾ ᱠᱤᱪᱷᱤ ᱱᱩᱠᱩ ᱟᱵᱚ ᱠᱚ ᱵᱚᱛᱚᱨ ᱟᱵᱚᱱᱟ᱾ ᱵᱷᱟᱨᱚᱛ ᱫᱤᱥᱚᱢ ᱨᱮ ᱥᱮᱠᱮᱱᱰ ᱴᱟᱭᱤᱢ ᱵᱟᱵᱟ ᱥᱟᱦᱮᱵᱽ ᱟᱢᱵᱮᱫᱠᱚᱨ ᱵᱟᱝ ᱠᱚ ᱵᱮᱱᱟᱣ ᱦᱚᱪᱚ ᱟᱵᱚᱱᱟ᱾ ᱢᱤᱫᱴᱟᱝ ᱵᱟᱵᱟ ᱥᱟᱦᱮᱵᱽ ᱡᱚᱠᱷᱚᱱ ᱵᱷᱟᱨᱚᱛ ᱫᱤᱥᱚᱢ ᱨᱮᱱᱟᱜ ᱯᱩᱨᱟᱹ ᱥᱤᱥᱴᱮᱢ ᱮ ᱪᱮᱧᱡᱽ ᱫᱟᱲᱮᱭᱟᱜ ᱛᱟᱦᱮᱸᱫ, ᱫᱚᱥᱟᱨ ᱜᱟᱱᱛᱮ ᱟᱨ ᱢᱤᱫᱴᱟᱝ ᱟᱢᱵᱮᱫᱠᱚᱨ ᱮ ᱵᱮᱱᱟᱣ ᱞᱮᱱᱠᱷᱟᱱ ᱟᱠᱚᱣᱟᱜ ᱫᱟᱲᱮ ᱦᱚᱸ ᱪᱟᱵᱟ ᱫᱟᱲᱮᱭᱟᱜᱼᱟ᱾ ᱤᱱᱟᱹᱛᱮ ᱚᱞᱣᱮᱡᱽ ᱟᱵᱚ ᱜᱚᱦᱚᱲ ᱨᱮᱱᱟᱜ ᱠᱚ ᱨᱤᱠᱟᱹᱭᱮᱫᱟ᱾ ᱫᱤᱱ ᱢᱟᱲᱟᱝ ᱜᱮ ᱪᱩᱱᱤ ᱠᱚᱴᱟᱞᱟᱜ ᱡᱟᱱᱟᱢ ᱵᱷᱤᱴᱟᱹᱧ ᱥᱮᱱ ᱞᱮᱱ ᱛᱟᱦᱮᱸᱫ, ᱟᱡ ᱨᱮᱱ ᱚᱲᱟᱜ ᱦᱚᱲ ᱠᱚ ᱥᱟᱞᱟᱜ ᱧᱟᱯᱟᱢ, ᱥᱟᱶᱛᱮ ᱟᱭᱢᱟ ᱤᱱᱯᱷᱚᱨᱢᱮᱥᱚᱱ ᱠᱟᱞᱮᱠᱥᱚᱱ ᱞᱟᱹᱜᱤᱫ᱾ ᱪᱮᱫ ᱠᱚᱧ ᱨᱚᱯᱚᱲᱱᱟ, ᱚᱱᱟ ᱠᱟᱹᱴᱤᱡ ᱟᱯᱮ ᱥᱟᱞᱟᱜ ᱤᱧ ᱥᱚᱫᱚᱨ ᱞᱮᱜᱮ᱾ ᱱᱚᱜᱼᱚᱭ ᱯᱮ ᱧᱮᱞᱤᱧ ᱠᱟᱱᱟ, ᱱᱤᱛᱚᱜ ᱫᱚ ᱪᱩᱱᱤ ᱠᱚᱴᱟᱞᱟᱜ ᱮᱠᱫᱚᱢ ᱟᱭᱟᱜ ᱡᱟᱦᱟᱸ ᱡᱟᱱᱟᱢ ᱚᱲᱟᱜ, ᱚᱸᱰᱮᱧ ᱥᱮᱴᱮᱨ ᱟᱠᱟᱱᱟ᱾ ᱡᱟᱦᱟᱸ ᱟᱹᱛᱩ ᱨᱮᱱᱟᱜ ᱧᱩᱛᱩᱢ ᱫᱚ ᱦᱩᱭᱩᱜ ᱠᱟᱱᱟ ᱜᱳᱦᱟᱞᱰᱤᱦᱤ᱾ ᱮᱱᱛᱮ ᱚᱲᱟᱜ ᱠᱚᱧ ᱩᱫᱩᱜ ᱟᱯᱮ ᱜᱮ, ᱚᱱᱟ ᱫᱚ ᱟᱹᱛᱩ ᱠᱟᱱ ᱛᱟᱠᱚᱣᱟ᱾ ᱱᱤᱛᱚᱜ ᱫᱚ ᱟᱹᱰᱤ ᱰᱮᱵᱷᱞᱚᱯ ᱟᱠᱟᱱᱟ, ᱩᱱ ᱚᱠᱛᱚ ᱫᱚ ᱦᱚᱭᱛᱳ ᱱᱚᱝᱠᱟ ᱫᱚ ᱵᱟᱝ ᱛᱟᱦᱮᱸ ᱠᱟᱱᱟ, ᱢᱮᱱᱠᱷᱟᱱ ᱯᱮ ᱧᱮᱞ ᱫᱟᱲᱮᱭᱟᱜᱼᱟ᱾ ᱱᱚᱜᱼᱚᱭ ᱛᱚ ᱵᱟᱝ ᱱᱚᱣᱟ ᱠᱚ᱾ ᱱᱚᱜᱼᱚᱭ ᱛᱚᱨᱟ ᱱᱚᱣᱟ ᱚᱲᱟᱜ ᱠᱷᱚᱱ ᱜᱮ ᱦᱚᱭᱛᱳ ᱩᱱᱤ ᱩᱱᱟᱹᱜ ᱠᱤᱪᱷᱩ ᱯᱷᱟᱭᱤᱴ ᱠᱟᱛᱮ, ᱩᱱᱟᱹᱜ ᱠᱤᱪᱷᱩ ᱫᱮᱭᱟ ᱠᱟᱛᱮ ᱩᱱᱤ ᱚᱞᱚᱜ ᱯᱟᱲᱦᱟᱣ ᱠᱟᱱᱟᱭ, ᱜᱨᱮᱡᱩᱭᱮᱴ ᱞᱮᱱᱟᱭ, ᱯᱷᱟᱥᱴ ᱞᱳᱫᱷᱟ ᱠᱚ ᱢᱚᱫᱽᱫᱷᱮ ᱨᱮ ᱯᱳᱭᱞᱳ ᱵᱷᱟᱨᱚᱛᱵᱚᱨᱥᱚ ᱨᱤᱱᱤᱡ ᱯᱳᱭᱞᱳ ᱢᱟᱱᱮ ᱢᱤᱫᱴᱤᱡ ᱠᱩᱲᱤ ᱦᱚᱯᱚᱱ ᱡᱟᱦᱟᱸᱭ ᱫᱚ ᱦᱩᱭᱩᱜ ᱠᱟᱱᱟ ᱞᱳᱫᱷᱟ ᱠᱚᱢᱤᱭᱩᱱᱤᱴᱤ ᱨᱤᱱᱤᱡ ᱠᱟᱱᱟᱭ, ᱩᱱᱤ ᱯᱳᱭᱞᱳ ᱜᱨᱮᱡᱩᱭᱮᱴ ᱞᱮᱱᱟᱭ᱾ ᱟᱞᱮ ᱱᱚᱣᱟ ᱢᱮᱫᱽᱱᱟᱯᱩᱨ ᱰᱤᱥᱴᱨᱤᱠᱴ ᱨᱮᱱ ᱜᱮ ᱠᱟᱱᱟᱭ, ᱦᱚᱸ ᱱᱚᱣᱟ ᱟᱹᱛᱩ ᱨᱤᱱᱤᱡ ᱠᱟᱱᱟᱭ᱾ ᱱᱤᱛᱚᱜ ᱤᱧ ᱩᱱᱤᱭᱟᱜ ᱚᱲᱟᱜ ᱤᱧ ᱦᱮᱡ ᱟᱠᱟᱱᱟ, ᱜᱷᱟᱨᱚᱸᱡᱽ ᱨᱤᱧ ᱦᱮᱡ ᱟᱠᱟᱱᱟ, ᱩᱱᱠᱩ ᱟᱠᱚᱨᱮᱱ ᱯᱷᱮᱢᱤᱞᱤ ᱢᱮᱢᱵᱟᱨ ᱡᱚᱛᱚ ᱠᱚ ᱧᱮᱞ ᱧᱟᱢᱮᱫ ᱠᱚᱣᱟ᱾ কারণ নমস্কার বন্ধুরা, আমি এখন চলে এসেছি চুনি কোটালের বাড়িতে, ওনার ভাইপোর সাথে আছি। আপনার নামটা একবার? আমার নাম মৃণাল কোটাল, নমস্কার। আচ্ছা, আপনার ডেজিগনেশনটা একটু দিন। আমি এখন লোধা শবর সমাজের রাজ্য সভাপতি আছি, আর চুনি কোটাল চ্যারিটেবল ট্রাস্ট বলে একটা আমরা সংগঠন করেছি, যেটা আমাদের পিসির আত্মজীবনী এবং পিসির যে সময় কার্যাবলী ছিল সেগুলোকে টিকিয়ে রাখা, তার আদর্শকে বাঁচিয়ে রাখার জন্য শিক্ষা এবং নারী সমাজের উন্নয়নের জন্য চুনি কোটাল চ্যারিটেবল ট্রাস্ট আমরা গঠন করেছি। আচ্ছা, আমরা যদি আজকে এসে যদি দেখি, মানে আমাদের সাথে, আমিও তো একটা আদিবাসী ফ্যামিলি, সাঁওতাল ফ্যামিলি থেকে বিলংস করি। একদম। তো মানে আপনার দৃষ্টিভঙ্গিতে এটা কি বলবেন যে মানে আমাদের সাথে ডিসক্রিমিনেশন এগুলো কতটা কমেছে, না ওই রকমই আছে, না দিনের পর দিন বেড়ে যাচ্ছে? এই ব্যাপারটা আপনি কি বলবেন? যদি আমি ডিসক্রিমিনেশনের জায়গায় আসি, তাহলে দেখব যে যারা আজকের দিনে আমরা যারা পঠন পাঠন করেছি এবং যারা শিক্ষিত হয়েছি, যারা সমাজের মূল স্রোতে দাঁড়িয়ে কোনো একটা আলোচনার প্রেক্ষিতে আলোচনা করতে পারছি, তাহলে হয়তো আমরা আড়ালে বলতে পারি যে আমরা শিক্ষিত হয়েছি, কই তো আমাদের এই ধরনের কোনো জাতিবিদ্বেষের শিকার হয়নি, আমরা কই এই ধরনের আলোচনা আমাদের তো কই হয়নি, আমরা ভালোই পঠন পাঠন করেছি। কিন্তু তারই উল্টো পিঠটাই যদি আমি দেখি, তাহলে দেখব যে পড়াশুনোর খাতিরে যারা আন্দোলন করে বা যারা জাতিকে এগিয়ে নিয়ে যাওয়ার চেষ্টা করেছে, বিভিন্ন জায়গায় তারা আলোচিত হয়েছে। আমি বলবো, জাতির যেই ধরনের তকমা নিয়ে আমরা পড়াশুনো করতে গেছি, তারাকে পেছন থেকে হয়তো টিটকারি করেছে, হয়তো সামনাসামনি কেউ বলেনি, হয়তো আমাদেরই আশেপাশে যারা আছে তারা কেউই বলেনি। কিন্তু যদি আমি রোহিত ভেমুলা, মেরুনা মুর্মু, পাপিয়া মান্ডি দেখি, তাহলে হয়তো আমার চোখের সামনে জ্বলজ্বল করবে যে না, তাহলে আগামীতেও যা ছিল এখনও তাই আছে। হয়তো আমরা অর্ধবেদ্য পর্দার মতো সেটা অবলোকন করবো, আলোচনার জায়গায় দেখতে পাচ্ছি না, এইটুকুই জাস্ট। এক্স্যাক্টলি। ᱴᱷᱤᱠ ᱟᱪᱷᱮ, ᱚᱱᱮᱠ ᱚᱱᱮᱠ ᱫᱷᱚᱱᱱᱚᱵᱟᱫ, ᱡᱚᱦᱟᱨ᱾ ᱱᱚᱢᱚᱥᱠᱟᱨ, ᱡᱚᱦᱟᱨ᱾ ᱵᱷᱤᱰᱤᱭᱳ ᱯᱮ ᱠᱩᱥᱤ ᱠᱟᱜ ᱠᱷᱟᱱ ᱱᱚᱣᱟ ᱵᱷᱤᱰᱤᱭᱳ ᱥᱮᱭᱟᱨ ᱯᱮ, ᱟᱨ ᱤᱧᱟᱹᱜ ᱠᱟᱹᱢᱤ ᱦᱚᱨᱟ ᱯᱮ ᱠᱩᱥᱤᱭᱟᱜ ᱠᱟᱱ ᱠᱷᱟᱱ ᱮᱢ ᱟᱠᱟᱱ UPI ID ᱨᱮ ᱤᱧ ᱯᱮ ᱰᱳᱱᱮᱴ ᱫᱟᱲᱮᱭᱟᱹᱧᱟ᱾